ᱴᱷᱤᱠ ᱜᱮᱭᱟ, ᱛᱮᱦᱮᱧ ᱱᱚᱰᱮ ᱡᱚᱭᱯᱩᱨ ᱮᱨᱤᱭᱟ ᱨᱮ, ᱢᱮᱛᱟᱜ ᱢᱮ, ᱡᱚᱭᱯᱩᱨ ᱨᱮᱜᱮ ᱯᱨᱤ ᱠᱨᱤᱥᱢᱟᱥ ᱥᱮᱞᱤᱵᱨᱮᱥᱚᱱ ᱦᱩᱭ ᱞᱮᱱᱟ᱾ ᱢᱮᱱᱠᱷᱟᱱ ᱚᱸᱰᱮ ᱪᱮᱫ ᱠᱚ ᱴᱚᱯᱤᱠ ᱠᱚ ᱟᱹᱜᱩ ᱠᱟᱛᱮ ᱥᱮᱴᱮᱨ ᱦᱩᱭ ᱞᱮᱱᱟ? ᱠᱷᱟᱥ ᱠᱟᱭᱛᱮ ᱡᱮᱦᱮᱛᱩ ᱱᱚᱣᱟ ᱫᱚ ᱢᱤᱫᱴᱮᱱ ᱢᱟᱨᱟᱝ ᱫᱤᱱ ᱯᱨᱤ ᱠᱨᱤᱥᱢᱟᱥ ᱯᱨᱳᱜᱨᱟᱢ ᱛᱟᱦᱮᱸ ᱠᱟᱱᱟ, ᱟᱫᱚ ᱢᱟᱨᱟᱝ ᱫᱤᱱ ᱱᱤᱭᱮ ᱛᱮᱜᱮ ᱟᱥᱚᱞ ᱜᱟᱞᱢᱟᱨᱟᱣ ᱫᱚ, ᱡᱮ ᱛᱮᱦᱮᱧ ᱠᱷᱚᱱ 2000 ᱵᱚᱪᱷᱚᱨ ᱞᱟᱦᱟᱨᱮ ᱯᱨᱚᱵᱷᱩ ᱡᱤᱥᱩ ᱢᱟᱥᱤᱭᱟᱜ ᱡᱟᱱᱟᱢ ᱦᱩᱭᱮᱱ, ᱟᱨ ᱩᱱᱤᱭᱟᱜ ᱡᱟᱱᱟᱢ ᱫᱤᱱ ᱱᱤᱭᱮ ᱜᱮ ᱥᱮ ᱩᱱᱤᱭᱟᱜ ᱡᱟᱱᱟᱢ ᱫᱤᱱ ᱫᱤᱥᱟᱹᱭ ᱞᱟᱹᱜᱤᱫ ᱜᱮ ᱢᱟᱨᱟᱝ ᱫᱤᱱ ᱫᱚ ᱢᱟᱱᱟᱜᱼᱟ᱾ ᱟᱫᱚ ᱡᱩᱫᱟᱹ ᱡᱩᱫᱟᱹ ᱪᱟᱨᱪ ᱨᱮ ᱟᱯᱱᱟᱨ ᱟᱯᱱᱟᱨ ᱢᱟᱨᱟᱝ ᱫᱤᱱ ᱠᱚ ᱢᱟᱱᱟᱣᱟ, ᱢᱮᱱᱠᱷᱟᱱ ᱡᱚᱛᱚ ᱪᱟᱨᱪ ᱢᱤᱞᱟᱹᱣ ᱠᱟᱛᱮ ᱡᱮᱢᱚᱱ ᱪᱮᱫ ᱞᱮᱠᱟ ᱢᱤᱫ ᱫᱚᱢ ᱛᱮ ᱢᱟᱱᱟᱣ ᱫᱟᱲᱮᱭᱟᱜ, ᱚᱱᱟ ᱤᱭᱟᱹᱛᱮ ᱱᱚᱣᱟ ᱯᱨᱤ ᱠᱨᱤᱥᱢᱟᱥ ᱯᱨᱳᱜᱨᱟᱢ ᱮᱨᱮᱧᱡᱽ ᱦᱩᱭ ᱠᱟᱱᱟ᱾ ᱟᱨ ᱱᱚᱣᱟ ᱫᱚ ᱦᱩᱭ ᱠᱟᱱᱟ ᱤᱭᱩᱱᱟᱭᱴᱮᱰ ᱠᱨᱤᱥᱪᱟᱱ ᱠᱟᱣᱩᱱᱥᱤᱞ ᱥᱮᱫ ᱠᱷᱚᱱ, ᱟᱨ ᱚᱱᱟᱨᱮ ᱤᱧ ᱠᱚ ᱱᱮᱣᱛᱟ ᱠᱤᱫᱤᱧ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱠᱳᱞᱠᱟᱛᱟ ᱠᱷᱚᱱ ᱦᱮᱡ ᱟᱠᱟᱱᱟ᱾ ᱟᱨ ᱤᱧ ᱥᱮᱫ ᱠᱷᱚᱱ ᱫᱚ ᱱᱤᱭᱟᱹ ᱜᱮ ᱥᱟᱸᱫᱮᱥ ᱤᱧ ᱟᱹᱜᱩ ᱟᱠᱟᱫᱟ ᱡᱮ ᱯᱨᱚᱵᱷᱩ ᱡᱤᱥᱩ ᱢᱟᱥᱤᱭᱟᱜ ᱡᱟᱱᱟᱢ ᱪᱮᱫ ᱞᱟᱹᱜᱤᱫ ᱦᱩᱭ ᱟᱠᱟᱱ, ᱚᱱᱟᱜᱮ ᱵᱷᱮᱫ ᱤᱧ ᱵᱷᱟᱸᱜᱟᱣᱟᱫ ᱠᱚᱣᱟ ᱟᱨ ᱚᱱᱟᱜᱮ ᱢᱤᱫ ᱵᱟᱨ ᱠᱟᱛᱷᱟᱧ ᱞᱟᱹᱭ ᱨᱩᱣᱟᱹᱲᱟᱫ ᱠᱚᱣᱟ ᱡᱮ ᱯᱨᱚᱵᱷᱩ ᱡᱤᱥᱩ ᱢᱟᱥᱤᱭᱟᱜ ᱱᱚᱣᱟ ᱫᱷᱟᱹᱨᱛᱤ ᱨᱮ ᱦᱤᱡᱩᱜ ᱨᱮᱱᱟᱜ ᱫᱚ ᱪᱮᱫ ᱟᱥᱚᱞ ᱠᱟᱨᱚᱱ ᱫᱚ᱾ ᱟᱨ ᱱᱚᱰᱮᱱ ᱠᱚ ᱦᱚᱲ ᱥᱟᱶ ᱥᱮᱞᱮᱫ ᱠᱟᱛᱮ ᱪᱮᱫ ᱞᱮᱠᱟ ᱵᱩᱡᱷᱟᱹᱣ ᱠᱮᱫᱟ ᱨᱟᱹᱥᱠᱟᱹ ᱠᱚ? ᱥᱮᱞᱮᱫ ᱠᱟᱛᱮ ᱠᱳᱞᱠᱟᱛᱟ ᱠᱷᱚᱱ ᱱᱚᱰᱮ ᱦᱮᱡ ᱠᱟᱱᱟ᱾ ᱟᱹᱰᱤ ᱢᱚᱡᱽ ᱜᱮ᱾ ᱟᱨ ᱠᱷᱟᱥ ᱠᱟᱭᱛᱮ ᱤᱧ ᱫᱚ ᱠᱳᱞᱠᱟᱛᱟ ᱨᱤᱧ ᱛᱟᱦᱮᱱᱟ, ᱟᱨ ᱠᱳᱞᱠᱟᱛᱟ ᱨᱮᱫᱚ ᱦᱚᱲ ᱦᱚᱯᱚᱱ ᱫᱚ ᱟᱹᱰᱤ ᱫᱚ ᱵᱟᱹᱱᱩᱜ ᱠᱚᱣᱟ᱾ ᱟᱫᱚ ᱦᱚᱲ ᱦᱚᱯᱚᱱ ᱠᱚ ᱛᱟᱞᱟᱨᱮ ᱤᱧ ᱫᱚ ᱪᱟᱞᱟᱜ ᱫᱚ ᱟᱹᱰᱤ ᱛᱮᱫ ᱟᱹᱰᱤ ᱨᱟᱹᱥᱠᱟᱹᱧ ᱟᱹᱭᱠᱟᱹᱣᱟ ᱟᱨ ᱟᱹᱰᱤ ᱟᱯᱱᱟᱨᱤᱧ ᱟᱴᱠᱟᱨ ᱠᱮᱫᱟ᱾ ᱟᱹᱰᱤ ᱢᱚᱡᱽ ᱛᱮ ᱟᱵᱚ ᱦᱚᱲᱟᱜ ᱚᱠᱟ ᱥᱚᱝᱥᱠᱨᱤᱛᱤ ᱠᱟᱱᱟ, ᱚᱱᱠᱟ ᱞᱮᱠᱟ ᱛᱮᱠᱚ ᱟᱛᱟᱝ ᱫᱟᱨᱟᱢ ᱠᱤᱫᱤᱧᱟ, ᱡᱟᱸᱜᱟ ᱫᱟᱜ ᱟᱛᱮ, ᱰᱚᱵᱚᱜ ᱡᱚᱦᱟᱨ ᱟᱛᱮ, ᱮᱱᱮᱡ ᱥᱮᱨᱮᱧ ᱟᱛᱮ᱾ ᱟᱫᱚ ᱮᱠᱫᱚᱢ ᱟᱯᱱᱟᱨ ᱫᱤᱥᱚᱢ ᱞᱮᱠᱟᱜᱮ, ᱟᱯᱱᱟᱨ ᱡᱟᱭᱜᱟ ᱞᱮᱠᱟᱜᱮᱧ ᱟᱴᱠᱟᱨ ᱠᱮᱫᱟ᱾ ᱠᱷᱮᱨ, ᱱᱚᱣᱟ ᱫᱚ ᱱᱚᱰᱮᱱᱟᱜ ᱫᱚ ᱟᱹᱰᱤ ᱡᱟᱹᱥᱛᱤ ᱫᱚ ᱵᱟᱹᱧ ᱵᱟᱰᱟᱭᱟ, ᱦᱤᱥᱴᱨᱤ ᱵᱟᱹᱧ ᱵᱟᱰᱟᱭᱟ, ᱢᱮᱱᱠᱷᱟᱱ ᱡᱷᱟᱲᱠᱷᱚᱸᱰ ᱨᱮ, ᱳᱭᱮᱥᱴ ᱵᱮᱝᱜᱚᱞ ᱨᱮ ᱡᱟᱦᱟᱸ ᱡᱟᱦᱟᱸ ᱥᱟᱱᱛᱟᱞ ᱠᱚ ᱢᱮᱱᱟᱜ ᱠᱚ, ᱵᱮᱥᱤ ᱡᱟᱭᱜᱟ ᱨᱮᱫᱚ ᱮᱥᱴᱤ ᱨᱮᱱᱟᱜ ᱫᱟᱨᱡᱟ ᱠᱚ ᱧᱟᱢ ᱟᱠᱟᱫᱟ᱾ ᱟᱨ ᱮᱥᱴᱤ ᱨᱮᱱᱟᱜ ᱫᱟᱨᱡᱟ ᱧᱟᱢ ᱨᱮᱱᱟᱜ ᱚᱠᱟ ᱢᱩᱞᱵᱷᱩᱛ ᱠᱟᱨᱚᱱ ᱠᱟᱱ, ᱚᱱᱟ ᱠᱟᱨᱚᱱ ᱫᱚ ᱱᱚᱰᱮᱱ ᱠᱚ ᱥᱟᱱᱛᱟᱞ ᱦᱚᱸ ᱯᱟᱥᱮᱡ ᱩᱱᱠᱩ ᱞᱟᱹᱜᱤᱫ ᱦᱚᱸ ᱞᱟᱹᱜᱩᱜ ᱠᱟᱱᱟ᱾ ᱟᱫᱚ ᱤᱧ ᱫᱚ ᱱᱚᱣᱟ ᱜᱤᱧ ᱢᱮᱱᱟ ᱡᱮ ᱱᱚᱰᱮᱱ ᱠᱚ ᱦᱚᱲ ᱦᱚᱯᱚᱱ ᱦᱚᱸ ᱡᱩᱫᱤ ᱥᱤᱰᱤᱭᱩᱞ ᱴᱨᱟᱭᱤᱵ ᱨᱮᱱᱟᱜ ᱚᱱᱟ ᱚᱫᱷᱤᱠᱟᱨ ᱠᱚ ᱧᱟᱢ ᱞᱮᱠᱟ ᱥᱮ ᱫᱟᱨᱡᱟ ᱠᱚ ᱧᱟᱢ ᱞᱮᱠᱟ ᱵᱟᱛᱨᱟᱣ ᱦᱩᱭᱩᱜᱼᱟ᱾ ᱢᱮᱱᱠᱷᱟᱱ ᱮᱱ ᱨᱮᱦᱚᱸ ᱱᱚᱰᱮᱱᱤᱡ ᱥᱚᱨᱠᱟᱨ ᱚᱠᱟᱴᱟᱜ ᱵᱮᱥᱴ ᱮ ᱵᱩᱡᱷᱟᱹᱣ, ᱚᱱᱟ ᱜᱮ ᱡᱮᱢᱚᱱ ᱦᱩᱭᱩᱜ᱾ ᱮᱱᱛᱮ ᱤᱧᱟᱹᱜ ᱢᱮᱱ ᱛᱮᱫᱚ ᱯᱟᱥᱮᱡ ᱡᱟᱦᱟᱱᱟᱜ ᱵᱟᱝ ᱦᱩᱭᱩᱜᱼᱟ, ᱢᱮᱱᱠᱷᱟᱱ ᱰᱮᱯᱷᱤᱱᱮᱴᱞᱤ ᱤᱧᱟᱹᱜ ᱥᱟᱱᱟ ᱫᱚ ᱱᱚᱣᱟ ᱠᱟᱱᱟ ᱡᱮ ᱱᱚᱰᱮᱱ ᱠᱚ ᱦᱚᱲ ᱦᱚᱯᱚᱱ ᱦᱚᱸ ᱡᱮᱢᱚᱱ ᱚᱱᱟ ᱢᱤᱫᱴᱮᱱ ᱫᱟᱨᱡᱟ ᱠᱚ ᱧᱟᱢ ᱫᱟᱲᱮᱭᱟᱜ᱾ ᱱᱤᱭᱟᱹ ᱵᱟᱨ ᱢᱟᱱᱟᱣ ᱨᱮ ᱚᱱᱠᱟᱱᱟᱜ ᱪᱮᱫ ᱥᱯᱮᱥᱟᱞ ᱰᱤᱯᱷᱟᱨᱮᱱᱥ ᱦᱩᱭᱱᱟ, ᱢᱟᱱᱮ ᱡᱚᱭᱯᱩᱨ ᱮᱨᱤᱭᱟ ᱨᱮ ᱦᱚᱲ ᱠᱚ ᱞᱟᱹᱜᱤᱫ ᱛᱮ ᱟᱨ ᱜᱚᱴᱟ ᱫᱤᱥᱚᱢ ᱨᱮᱱ ᱦᱚᱲ ᱠᱚ ᱞᱟᱹᱜᱤᱫ ᱛᱮ? ᱴᱷᱤᱠ ᱜᱮᱭᱟ, ᱟᱯᱮ ᱢᱤᱰᱤᱭᱟ ᱵᱚᱭᱦᱟ ᱠᱚ ᱥᱟᱨᱦᱟᱣ ᱤᱧ ᱮᱢᱟᱯᱮ ᱠᱟᱱᱟ᱾ ᱟᱨ ᱚᱠᱟ ᱵᱤᱥᱚᱭ ᱯᱮ ᱠᱩᱞᱤ ᱠᱤᱫᱤᱧ, ᱚᱱᱟ ᱫᱚ ᱱᱚᱣᱟ ᱞᱮᱠᱟ ᱜᱤᱧ ᱞᱟᱹᱭ ᱠᱮᱭᱟ, ᱪᱟᱞᱟᱣᱮᱱ ᱫᱷᱟᱣ ᱚᱠᱟᱴᱟᱜ ᱯᱨᱤ ᱠᱨᱤᱥᱢᱟᱥ ᱢᱟᱱᱟᱣᱮᱱ ᱟᱨ ᱱᱤᱭᱟᱹ ᱫᱷᱟᱣ ᱚᱠᱟᱴᱟᱜ ᱯᱨᱤ ᱠᱨᱤᱥᱢᱟᱥ ᱢᱟᱱᱟᱣᱮᱱ, ᱛᱚ ᱱᱚᱣᱟ ᱨᱮᱫᱚ ᱢᱤᱫᱴᱮᱱ ᱵᱚᱫᱚᱞᱟᱜ ᱥᱮ ᱢᱤᱫᱴᱮᱱ ᱢᱚᱡᱽ ᱪᱤᱪᱤᱨᱟᱜ ᱫᱚ ᱦᱩᱭᱱᱟ, ᱡᱮ ᱚᱠᱟ ᱫᱚ ᱥᱟᱺᱜᱤᱧ ᱠᱷᱚᱱ ᱡᱷᱟᱲᱠᱷᱚᱸᱰ ᱯᱚᱱᱚᱛ ᱠᱷᱚᱱ ᱯᱮᱲᱟᱭ ᱱᱮᱣᱛᱟ ᱞᱮᱱ, ᱛᱚ ᱩᱱᱤᱭᱟᱜ ᱱᱮᱣᱛᱟ ᱨᱮ ᱩᱱᱤᱭᱟᱜ ᱚᱠᱟᱴᱟᱜ ᱥᱟᱸᱫᱮᱥ ᱦᱮᱡ ᱮᱱ, ᱱᱚᱣᱟ ᱫᱷᱟᱹᱨᱛᱤ ᱨᱮ ᱵᱟᱵᱟᱧᱪᱤᱡ ᱯᱨᱚᱵᱷᱩ ᱡᱤᱥᱩ ᱢᱟᱹᱥᱤ ᱫᱚ ᱡᱚᱛᱚ ᱥᱤᱨᱡᱚᱱ ᱨᱮᱱ ᱠᱚ ᱞᱟᱹᱜᱤᱫ, ᱡᱚᱛᱚ ᱡᱟᱹᱛ ᱠᱚ ᱞᱟᱹᱜᱤᱫ ᱛᱮ ᱡᱚᱱᱚᱢ ᱮᱱᱟ ᱢᱮᱱ ᱠᱟᱛᱮ ᱚᱱᱟᱭ ᱞᱟᱹᱭ ᱡᱟᱹᱦᱤᱨ ᱠᱮᱫᱟ᱾ ᱟᱨ ᱚᱱᱟ ᱯᱮᱭᱟ ᱵᱤ ᱨᱮᱭᱟᱜ ᱢᱟᱱᱮᱧ ᱥᱚᱫᱚᱨ ᱠᱮᱫᱟ, ᱵᱟᱞᱮ ᱡᱤᱥᱩ, ᱵᱟᱵᱟᱧᱪᱤ ᱡᱤᱥᱩ, ᱵᱤᱪᱟᱹᱨᱤ ᱡᱤᱥᱩ᱾ ᱱᱚᱣᱟ ᱛᱮ ᱡᱚᱛᱚ ᱦᱚᱲ ᱠᱚ ᱨᱟᱹᱥᱠᱟᱹᱭᱮᱱᱟ ᱟᱨ ᱠᱚ ᱪᱮᱫ ᱠᱮᱫᱟ ᱢᱟᱱᱣᱟ ᱠᱚᱣᱟᱜ ᱥᱤᱨᱡᱚᱱ ᱠᱷᱚᱱ ᱢᱩᱪᱟᱹᱫ ᱫᱚ ᱪᱮᱫ ᱢᱮᱱᱟᱜᱼᱟ ᱢᱮᱱᱛᱮ᱾ ᱚᱱᱟ ᱠᱚ ᱠᱷᱟᱹᱴᱤᱭᱮᱱᱟ ᱛᱮᱦᱮᱧ ᱢᱟᱨᱟᱝ ᱯᱮᱲᱟ ᱞᱮᱠᱟᱛᱮ᱾ ᱱᱚᱣᱟ ᱜᱮ ᱛᱮᱦᱮᱧᱟᱜ ᱱᱚᱰᱮᱱᱟᱜ ᱫᱚ ᱢᱟᱨᱟᱝ ᱨᱟᱹᱥᱠᱟᱹ ᱥᱟᱸᱫᱮᱥ᱾ ᱛᱮᱦᱮᱧ ᱡᱚᱛᱚ ᱦᱚᱲ ᱜᱮ ᱵᱟᱲᱟᱭ ᱫᱤᱥᱚᱢ ᱨᱮ ᱡᱟᱱᱟᱢ ᱫᱤᱱ ᱠᱚ ᱢᱟᱱᱟᱣᱮᱫ ᱠᱟᱱᱟ, ᱢᱮᱱᱠᱷᱟᱱ ᱟᱛᱟᱝ ᱫᱟᱨᱟᱢ ᱠᱚ ᱟᱛᱟᱝ ᱫᱟᱨᱟᱢ ᱫᱟ᱾ ᱡᱚᱛᱚ ᱥᱟᱱᱛᱟᱲ ᱠᱚ ᱡᱩᱢᱤᱫᱚᱜ ᱞᱟᱹᱜᱤᱫ ᱱᱚᱣᱟ ᱦᱚᱛᱮᱛᱮ ᱚᱠᱟ ᱞᱮᱠᱟᱱᱟᱜ ᱩᱯᱨᱩᱢ ᱦᱚᱛᱮᱛᱮ ᱡᱩᱢᱤᱫ ᱟᱹᱜᱩ ᱠᱮᱭᱟ ᱯᱮ ᱱᱚᱣᱟ ᱨᱟᱹᱥᱠᱟᱹ ᱥᱮ ᱡᱷᱚᱜᱽᱲᱟ ᱦᱚᱛᱮᱛᱮ? ᱱᱚᱣᱟ ᱡᱩᱢᱤᱫᱚᱜ ᱨᱮᱭᱟᱜ ᱫᱚ ᱱᱤᱭᱟᱹᱜᱤᱧ ᱢᱮᱱ ᱠᱮᱭᱟ, ᱛᱮᱦᱮᱧ ᱪᱮᱫ ᱞᱮᱠᱟ ᱟᱞᱮ ᱤᱭᱩᱱᱟᱭᱴᱮᱰ ᱥᱟᱱᱛᱟᱞ ᱠᱷᱨᱤᱥᱴᱟᱱ ᱠᱟᱣᱩᱱᱥᱤᱞ ᱡᱚᱛᱚ ᱰᱤᱥᱴᱨᱤᱠᱴ ᱨᱮᱱ ᱢᱤᱫ ᱠᱚ ᱨᱮᱭᱟᱜ ᱠᱩᱨᱩᱢᱩᱴᱩ, ᱛᱚᱵᱮ ᱱᱚᱣᱟ ᱢᱤᱫᱴᱮᱱ ᱢᱤᱫ ᱠᱚ ᱨᱮᱭᱟᱜ ᱠᱩᱨᱩᱢᱩᱴᱩ ᱟᱞᱮ ᱢᱤᱫᱴᱮᱱ ᱫᱟᱭᱤᱛᱛᱚ ᱞᱮ ᱦᱟᱛᱟᱣ ᱠᱮᱫᱟ᱾ ᱚᱱᱠᱟᱜᱮ ᱟᱭᱢᱟ ᱫᱚᱞ ᱟᱨ ᱱᱤᱭᱟᱹ ᱠᱚ ᱫᱚᱞ ᱥᱚᱝᱜᱚᱴᱷᱚᱱ ᱠᱚ ᱢᱮᱱᱟᱜᱼᱟ, ᱩᱱᱠᱩ ᱚᱱᱟ ᱞᱮᱠᱟ ᱛᱮᱠᱚ ᱡᱩᱢᱤᱫ ᱠᱚ ᱟᱨ ᱚᱱᱠᱟᱛᱮ ᱟᱵᱚ ᱪᱮᱛᱟᱱ ᱦᱚᱲ ᱵᱚᱱ ᱢᱤᱞᱟᱹᱜ ᱟᱨ ᱪᱮᱛᱟᱱ ᱦᱚᱲ ᱵᱚᱱ ᱢᱤᱞᱟᱹᱜ ᱥᱮᱫ ᱛᱮ ᱟᱵᱚ ᱥᱟᱱᱟᱢ ᱞᱟᱛᱟᱨ ᱨᱮᱱ ᱯᱟᱵᱽᱞᱤᱠ ᱠᱚᱵᱚᱱ ᱢᱤᱞᱟᱹᱣ ᱠᱚ ᱟᱨ ᱚᱱᱠᱟᱛᱮ ᱚᱠᱟᱴᱟᱜ ᱡᱟᱹᱛ ᱞᱮᱠᱟᱛᱮ ᱛᱟᱲᱟᱢ ᱞᱟᱦᱟᱭ ᱦᱩᱭᱩᱜ, ᱚᱱᱟ ᱞᱮᱠᱟᱛᱮ ᱵᱚᱱ ᱞᱟᱦᱟ ᱫᱟᱲᱮᱭᱟᱜᱼᱟ᱾ ᱤᱱᱟᱹ ᱜᱮ ᱢᱮᱱ ᱠᱮᱭᱟ᱾ ᱛᱮᱦᱮᱧ ᱱᱚᱰᱮ ᱢᱟ ᱛᱤᱱᱟᱹᱜ ᱠᱚ ᱦᱮᱡ ᱞᱮᱱ, ᱩᱱᱠᱩ ᱢᱟ ᱨᱟᱹᱥᱠᱟᱹ ᱥᱟᱸᱫᱮᱥ ᱠᱚ ᱤᱫᱤᱭᱮᱫ ᱠᱟᱱᱟ᱾ ᱛᱤᱱᱟᱹᱜ ᱠᱚ ᱵᱟᱠᱚ ᱦᱮᱡ ᱟᱠᱟᱱ, ᱩᱱᱠᱩ ᱞᱟᱹᱜᱤᱫ ᱪᱮᱫ ᱢᱮᱥᱮᱡᱽ ᱮᱢ ᱮᱢᱟ? ᱩᱱᱠᱩ ᱞᱟᱹᱜᱤᱫ ᱫᱚ ᱱᱚᱣᱟ ᱢᱮᱥᱮᱡᱽ ᱜᱮ ᱧᱟᱢᱚᱜ ᱠᱟᱱᱟ, ᱛᱤᱱᱨᱮ ᱱᱚᱝᱠᱟᱱᱟᱜ ᱞᱮ ᱟᱭᱳᱡᱤᱛᱟ, ᱟᱞᱮ ᱯᱨᱳᱜᱨᱟᱢᱟ ᱤᱭᱩᱱᱟᱭᱴᱮᱰ ᱥᱟᱱᱛᱟᱲ ᱠᱷᱨᱤᱥᱴᱟᱱ ᱠᱟᱣᱩᱱᱥᱤᱞ ᱥᱮᱫ ᱠᱷᱚᱱ, ᱩᱱᱠᱩ ᱞᱟᱹᱜᱤᱫ ᱦᱚᱸ ᱡᱮᱢᱚᱱ ᱱᱚᱣᱟ ᱫᱤᱞᱟᱹᱭ ᱨᱮ, ᱟᱞᱮᱭᱟᱜ ᱫᱤᱞᱟᱹᱭ ᱨᱮ ᱡᱮᱢᱚᱱ ᱠᱚ ᱥᱩᱨᱩᱜ ᱟᱨ ᱚᱱᱠᱟᱛᱮ ᱚᱠᱚᱭ ᱫᱚ ᱤᱥᱚᱨ ᱵᱟ ᱥᱮ ᱥᱤᱨᱡᱟᱹᱣ ᱵᱚᱨᱫᱟᱱ ᱠᱚ ᱟᱹᱭᱫᱟᱹᱨᱤ ᱡᱚᱝ᱾ ᱱᱤᱭᱟᱹ ᱜᱮ ᱩᱱᱠᱩ ᱴᱷᱮᱱ ᱥᱟᱸᱫᱮᱥ ᱤᱧ ᱫᱚᱦᱚᱭᱮᱫ ᱠᱟᱱᱟ᱾ ᱢᱩᱪᱟᱹᱫ ᱨᱮ ᱢᱤᱫᱴᱮᱱ ᱠᱩᱠᱞᱤ ᱛᱟᱦᱮᱱ ᱠᱟᱱᱟ ᱡᱮ ᱟᱯᱮ ᱧᱮᱞ ᱯᱮ, ᱱᱚᱣᱟ ᱱᱤᱛᱚᱜ ᱚᱠᱟ ᱞᱮ ᱯᱩᱨᱯᱟᱨ ᱠᱮᱫ, ᱪᱟᱞᱟᱣᱮᱱ ᱫᱷᱟᱣ ᱞᱮ ᱯᱩᱨᱯᱟᱨ ᱞᱮᱫᱟ, ᱦᱩᱭᱱᱟ, ᱱᱤᱭᱟᱹ ᱫᱷᱟᱣ ᱦᱚᱸᱞᱮ ᱯᱩᱨᱯᱟᱨ ᱠᱮᱫᱟ, ᱦᱩᱭᱱᱟ, ᱟᱨ ᱦᱚᱸᱞᱮ ᱟᱥᱚᱜ ᱠᱟᱱᱟ ᱫᱟᱨᱟᱭ ᱫᱷᱟᱣ ᱦᱚᱸ ᱱᱚᱣᱟ ᱠᱷᱚᱱ ᱦᱩᱭᱮᱱ ᱠᱷᱚᱱ ᱟᱨᱦᱚᱸ ᱢᱚᱡᱽ ᱧᱚᱜ, ᱢᱚᱡᱽ ᱧᱚᱜ, ᱢᱚᱡᱽ ᱧᱚᱜ ᱞᱟᱹᱜᱤᱫ ᱞᱮ ᱠᱩᱨᱩᱢᱩᱴᱩᱭᱟ᱾ ᱢᱚᱡᱽ ᱧᱚᱜ ᱠᱩᱨᱩᱢᱩᱴᱩ ᱥᱮᱫ ᱛᱮ ᱟᱨᱦᱚᱸ ᱚᱱᱠᱟ ᱜᱮ ᱡᱚᱛᱚ ᱦᱚᱲ ᱠᱚᱞᱮ ᱱᱮᱣᱛᱟ ᱠᱚᱣᱟ ᱟᱨ ᱚᱱᱠᱟᱱᱟᱜ ᱡᱤᱭᱟᱹᱲ ᱠᱟᱛᱷᱟ ᱞᱮ ᱟᱸᱡᱚᱢ ᱦᱚᱪᱚ ᱠᱚᱣᱟ᱾ ᱴᱷᱤᱠ ᱜᱮᱭᱟ᱾